ᱟᱫᱚ ᱚᱱᱟ ᱠᱟᱫᱟᱢ ᱵᱟᱹᱭᱦᱟᱹᱲ ᱠᱟᱛᱷᱟ ᱫᱚ ᱟᱵᱚ ᱵᱚᱱ ᱟᱸᱡᱚᱢ ᱠᱟᱫᱟ᱾ ᱠᱟᱫᱟᱢ ᱵᱟᱹᱭᱦᱟᱹᱲ ᱥᱮᱨᱮᱧ ᱫᱩᱨᱟᱹᱝ ᱢᱮᱱᱟᱜ ᱟᱠᱟᱫᱟ, ᱛᱚᱲᱮᱜᱚᱲ ᱯᱩᱠᱷᱨᱤ ᱵᱟᱦᱟᱜᱚᱲ ᱵᱟᱸᱫᱮ ᱨᱮᱦᱚᱸ ᱢᱮᱱᱟᱜ ᱟᱠᱟᱫᱟ, ᱠᱟᱛᱷᱟ ᱥᱮᱨᱮᱧ ᱫᱩᱨᱟᱹᱝ ᱨᱮ ᱢᱮᱱᱟᱜ ᱟᱠᱟᱫᱟ᱾ ᱟᱫᱚ ᱱᱚᱣᱟ ᱠᱤᱱᱛᱩ ᱞᱤᱞᱟᱹ ᱠᱷᱮᱞᱟ, ᱩᱱᱤ ᱵᱚᱠᱟ ᱢᱟᱹᱡᱷᱤᱭ ᱞᱟᱹᱭ ᱠᱮᱫᱟ, ᱵᱟᱹᱵᱤᱱ ᱧᱟᱢᱟ᱾ ᱟᱫᱚ ᱢᱮᱱᱠᱷᱟᱱ ᱩᱱᱠᱩ ᱥᱨᱤᱠᱨᱤᱥᱱᱚ ᱟᱨ ᱩᱱᱠᱩ ᱨᱟᱫᱷᱤᱠᱟ ᱠᱚ, ᱩᱱᱠᱩ ᱥᱚᱛᱚ ᱥᱟᱭ ᱜᱳᱯᱤᱱᱤ, ᱩᱱᱤ ᱨᱮᱱ ᱰᱟᱹᱝᱨᱤ ᱢᱟᱨᱦᱟ ᱠᱚ, ᱟᱫᱚ ᱚᱠᱚᱭ ᱰᱟᱹᱝᱨᱤ ᱵᱮᱥᱤ ᱠᱚ ᱪᱟᱥ ᱠᱚᱣᱟ ᱠᱚ, ᱛᱚᱣᱟ ᱠᱚ ᱟᱹᱠᱷᱨᱤᱧᱟᱠᱚ, ᱱᱚᱣᱟ ᱫᱚ ᱟᱵᱚ ᱡᱚᱛᱚ ᱦᱚᱲ ᱵᱚ ᱵᱟᱰᱟᱭᱟ᱾ ᱟᱨ ᱵᱟᱝᱢᱟ ᱩᱱᱠᱩ ᱡᱟᱹᱛ ᱨᱮᱱ ᱠᱟᱱ ᱜᱮ, ᱱᱚᱣᱟ ᱦᱚᱸᱵᱚᱱ ᱵᱟᱰᱟᱭᱟ᱾ ᱟᱫᱚ ᱱᱟᱜ ᱠᱷᱟᱱ ᱩᱱᱠᱩ ᱵᱟᱠᱚ ᱟᱸᱡᱚᱢ ᱞᱮᱫ ᱠᱟᱛᱷᱟ᱾ ᱛᱚ ᱩᱱ ᱚᱠᱛᱮ ᱩᱱᱤ ᱵᱚᱠᱟ ᱢᱟᱹᱡᱷᱤ ᱥᱮ ᱟᱵᱚ ᱥᱟᱱᱛᱟᱲ ᱠᱚᱣᱟᱜ ᱠᱤᱱᱛᱩ ᱵᱤᱨ ᱵᱩᱨᱩ ᱥᱟᱞᱟᱜ ᱥᱟᱹᱜᱟᱹᱭ ᱛᱟᱦᱮᱸ ᱠᱟᱱ ᱛᱟᱠᱚᱣᱟ, ᱫᱷᱩᱲᱤ ᱫᱷᱟᱹᱨᱛᱤ ᱥᱟᱞᱟᱜ ᱥᱟᱹᱜᱟᱹᱭ ᱛᱟᱦᱮᱸ ᱠᱟᱱ ᱛᱟᱠᱚᱣᱟ᱾ ᱛᱤᱥᱮ ᱫᱟᱜᱟ, ᱛᱤᱥᱮ ᱦᱚᱭᱟ, ᱛᱤᱥᱮ ᱡᱟᱹᱯᱩᱫᱟ, ᱱᱚᱣᱟ ᱦᱚᱲ ᱠᱚ ᱵᱩᱡᱷᱟᱹᱣ ᱫᱟᱲᱮᱭᱟᱜ ᱛᱟᱦᱮᱸᱫ᱾ ᱪᱮᱬᱮ ᱪᱤᱯᱨᱩᱫ ᱥᱟᱞᱟᱜ, ᱵᱤᱨ ᱨᱮᱱ ᱡᱤᱵᱽ ᱡᱚᱱᱛᱩ ᱥᱟᱞᱟᱜ ᱥᱟᱹᱜᱟᱹᱭ ᱛᱟᱦᱮᱸ ᱠᱟᱱ ᱛᱟᱠᱚᱣᱟ᱾ ᱩᱱᱠᱩ ᱥᱟᱞᱟᱜ ᱜᱟᱯᱟᱞ ᱢᱟᱨᱟᱣ ᱦᱚᱸᱠᱚ ᱫᱟᱲᱮᱭᱟᱜ ᱛᱟᱦᱮᱸᱫ᱾ ᱩᱱᱠᱩᱣᱟᱜ ᱢᱚᱱᱮ ᱨᱮᱱᱟᱜ ᱠᱟᱛᱷᱟ ᱦᱚᱸ ᱥᱟᱱᱛᱟᱲ ᱦᱚᱲ ᱠᱚ ᱵᱩᱡᱷᱟᱹᱣ ᱛᱟᱦᱮᱸᱫ᱾ ᱟᱫᱚ ᱩᱱ ᱚᱠᱛᱮ ᱩᱱᱤ ᱵᱚᱠᱟ ᱢᱟᱹᱡᱷᱤ ᱵᱤᱨ ᱨᱮᱱ ᱦᱟᱹᱨᱩᱭ ᱢᱮᱛᱟᱫ ᱠᱚᱣᱟ ᱡᱮ ᱱᱩᱠᱩ ᱫᱚ ᱡᱤᱵᱽ ᱡᱚᱱᱛᱩ ᱫᱚᱠᱚ ᱵᱟᱝ ᱠᱟᱱᱟ, ᱟᱯᱮ ᱦᱟᱹᱲᱩ ᱫᱚᱠᱚ ᱵᱟᱝ ᱠᱟᱱᱟ, ᱢᱮᱱᱠᱷᱟᱱ ᱱᱩᱠᱩ ᱢᱟᱹᱱᱢᱤ ᱠᱟᱱ ᱨᱮᱦᱚᱸ ᱠᱚ ᱫᱟᱹᱱᱢᱤ ᱞᱮᱠᱟ ᱠᱚ ᱠᱟᱹᱢᱤ ᱠᱟᱱᱟ, ᱚᱥᱟᱢᱟᱡᱤᱠ ᱠᱚ ᱠᱨᱤᱭᱟᱠᱚᱞᱟᱯ ᱫᱟ᱾ ᱵᱷᱟᱹᱜᱽᱱᱟᱹ ᱟᱨ ᱢᱟᱹᱢᱤᱭᱟᱜ ᱥᱟᱹᱜᱟᱹᱭ, ᱡᱟᱦᱟᱸ ᱫᱚ ᱢᱤᱫᱴᱟᱝ ᱯᱚᱵᱤᱛᱨᱚ ᱥᱟᱹᱜᱟᱹᱭ ᱠᱟᱱᱟ, ᱚᱸᱰᱮ ᱱᱚᱝᱨᱟ ᱥᱟᱹᱜᱟᱹᱭ ᱠᱤᱱ ᱵᱮᱱᱟᱣ ᱟᱠᱟᱫᱟ᱾ ᱱᱚᱣᱟ ᱤᱫᱤ ᱠᱟᱛᱮ ᱟᱯᱮ ᱦᱟᱹᱲᱩ ᱠᱚᱜᱮ ᱯᱨᱚᱛᱤᱵᱟᱫ ᱫᱚᱨᱠᱟᱨ ᱠᱟᱱᱟ᱾ ᱟᱞᱮ ᱢᱟᱹᱱᱢᱤ ᱫᱚ ᱵᱟᱝᱞᱮ ᱫᱟᱲᱮᱭᱟᱜ ᱠᱟᱱᱟ᱾ ᱢᱟᱹᱱᱢᱤ ᱡᱩᱫᱤ ᱟᱞᱮ ᱞᱮ ᱯᱨᱚᱛᱤᱵᱟᱫᱟ, ᱮᱱᱛᱮ ᱠᱷᱟᱱ ᱩᱱᱠᱩ ᱡᱟᱹᱛ ᱥᱟᱞᱟᱜ ᱟᱞᱮ ᱥᱟᱱᱛᱟᱲ ᱡᱟᱹᱛᱟᱜ ᱛᱟᱯᱟᱢ ᱛᱩᱯᱩᱫ ᱠᱷᱟᱹᱯᱟᱹᱨᱤ ᱦᱩᱭᱩᱜᱼᱟ᱾ ᱚᱱᱟ ᱠᱟᱨᱚᱱ ᱛᱮ ᱤᱧ ᱟᱯᱮ ᱦᱟᱹᱲᱩ ᱠᱚᱧ ᱢᱮᱛᱟ ᱯᱮ ᱠᱟᱱᱟ, ᱟᱯᱮ ᱱᱚᱣᱟ ᱨᱮᱱᱟᱜ ᱯᱨᱚᱛᱤᱵᱟᱫ ᱠᱚᱨᱟᱣ ᱯᱮ᱾ ᱟᱫᱚ ᱩᱱ ᱚᱠᱛᱮ ᱩᱱᱠᱩ ᱦᱟᱹᱲᱩ ᱠᱚᱫᱚ ᱠᱚ ᱪᱤᱠᱟᱹ ᱠᱮᱫᱟ? ᱡᱚᱠᱷᱚᱱ ᱩᱱᱠᱩ ᱥᱚᱛᱚ ᱥᱟᱭ ᱜᱳᱯᱤᱱᱤ ᱠᱚ ᱟᱨ ᱠᱚ ᱛᱩᱯᱩᱱ ᱠᱟᱱ ᱛᱟᱦᱮᱸᱫ, ᱚᱱᱟ ᱮᱠᱫᱚᱢ ᱠᱤᱪᱨᱤᱡ ᱠᱷᱟᱹᱰᱩᱣᱟᱹᱜ ᱵᱷᱩᱲᱤ ᱠᱟᱛᱮ ᱯᱩᱠᱷᱨᱤ ᱨᱮ, ᱚᱱᱟ ᱠᱤᱪᱨᱤᱡ ᱠᱷᱟᱹᱰᱩᱣᱟᱹᱜ ᱠᱚ ᱪᱤᱠᱟᱹ ᱠᱮᱫᱟ? ᱫᱟᱨᱮ ᱛᱮᱠᱚ ᱨᱟᱠᱟᱵ ᱠᱮᱫᱟ ᱠᱚ ᱩᱱᱠᱩ ᱵᱤᱨ ᱨᱮᱱ ᱦᱟᱹᱲᱩ᱾ ᱢᱮᱱᱠᱷᱟᱱ ᱢᱚᱦᱟᱵᱷᱟᱨᱚᱛ ᱨᱮᱫᱚ ᱠᱚ ᱚᱞ ᱠᱮᱫᱟ ᱠᱚ, ᱵᱟᱝᱢᱟ ᱥᱨᱤᱠᱨᱤᱥᱱᱚ ᱚᱱᱟ ᱥᱚᱛᱚ ᱥᱟᱭ ᱜᱳᱯᱤᱱᱤ ᱠᱚᱣᱟᱜ ᱠᱤᱪᱤᱡ ᱠᱷᱟᱹᱰᱩᱣᱟᱹ ᱵᱟᱝᱢᱟ ᱫᱟᱨᱮ ᱨᱮ ᱨᱟᱠᱟᱵ ᱠᱮᱫ ᱛᱮ ᱩᱱᱠᱩᱭ ᱮᱱᱮ ᱡᱚᱵᱫᱚ ᱠᱚ ᱞᱟᱹᱜᱤᱫ ᱛᱮ ᱚᱱᱟᱭ ᱠᱚᱨᱟᱣ ᱞᱟᱜᱼᱟ᱾ ᱵᱟᱥᱛᱚᱵ ᱫᱚ ᱚᱱᱟ ᱫᱚ ᱵᱟᱝ ᱠᱟᱱᱟ᱾ ᱚᱱᱟ ᱫᱚ ᱵᱚᱠᱟ ᱢᱟᱹᱡᱷᱤᱭᱟᱜ ᱫᱤᱥ ᱟᱨ ᱦᱩᱫᱤᱥ ᱛᱮ ᱵᱤᱨ ᱨᱮᱱ ᱦᱟᱹᱲᱩ ᱠᱚ ᱩᱱᱠᱩ ᱠᱤᱪᱤᱡ ᱠᱚ ᱩᱠᱩ ᱠᱮᱫ ᱛᱟᱠᱚᱣᱟ, ᱡᱟᱛᱮ ᱱᱩᱠᱩ ᱮᱠᱫᱚᱢ ᱥᱤᱠᱠᱷᱟ ᱠᱚ ᱧᱟᱢ ᱢᱟ, ᱱᱚᱰᱮ ᱟᱞᱚ ᱠᱚ ᱚᱱᱠᱟ ᱱᱚᱝᱨᱟ, ᱢᱟᱱᱮ ᱱᱚᱝᱨᱟ ᱥᱤᱱ ᱥᱮ ᱱᱚᱝᱨᱟ ᱵᱤᱥᱚᱭ ᱟᱛᱮᱫ ᱟᱞᱚ ᱠᱚ ᱚᱱᱠᱟ ᱟᱞᱚ ᱠᱚ ᱵᱮᱞᱤᱞᱟᱯᱚᱱᱟᱭ ᱢᱟ ᱚᱱᱟ ᱛᱚᱲᱮᱜᱚᱲ ᱯᱩᱠᱷᱨᱤ ᱵᱟᱦᱟᱜᱚᱲ ᱵᱟᱸᱫᱤᱞᱟ ᱨᱮ᱾ ᱟᱫᱚ ᱩᱱ ᱠᱷᱟᱱ ᱜᱮ ᱡᱚᱠᱷᱚᱱ ᱠᱤᱪᱤᱡ ᱩᱱᱠᱩ ᱵᱤᱨ ᱨᱮᱱ ᱦᱟᱹᱲᱩ ᱫᱟᱨᱮ ᱨᱮᱠᱚ ᱨᱟᱠᱟᱵ ᱠᱮᱫᱟ, ᱫᱟᱜ ᱠᱷᱚᱱ ᱩᱱᱠᱩ ᱵᱟᱠᱚ ᱨᱟᱠᱟᱵ ᱫᱟᱲᱮᱭᱟᱜ ᱠᱟᱱᱟ᱾ ᱟᱫᱚ ᱩᱱ ᱚᱠᱛᱮ ᱩᱱᱤ ᱫᱚ ᱩᱱᱠᱩ ᱥᱚᱛᱚ ᱥᱟᱭ ᱜᱳᱯᱤᱱᱤ ᱠᱚ ᱠᱨᱤᱥᱱᱚ ᱨᱮᱱ, ᱩᱱᱤ ᱥᱨᱤ ᱠᱨᱤᱥᱱᱚ ᱠᱚ ᱦᱚᱦᱚ ᱟᱫᱮᱭᱟ᱾ ᱦᱚᱦᱚ ᱟᱫᱮᱭᱟ ᱠᱚ, ᱥᱚᱨᱚᱱ ᱠᱚ ᱦᱟᱛᱟᱣ ᱠᱮᱫᱟ᱾ ᱥᱚᱨᱚᱱ ᱠᱚ ᱦᱟᱛᱟᱣ ᱠᱮᱫ ᱠᱷᱟᱱ ᱟᱫᱚ ᱥᱨᱤ ᱠᱨᱤᱥᱱᱚᱭ ᱦᱮᱡ ᱮᱱᱟ᱾ ᱥᱨᱤ ᱠᱨᱤᱥᱱᱚ ᱦᱮᱡ ᱠᱟᱛᱮᱫ ᱧᱮᱞ ᱠᱮᱫ ᱛᱚ ᱟᱹᱰᱤ ᱥᱚᱢᱚᱥᱥᱟ ᱠᱟᱱᱟ᱾ ᱠᱤᱪᱤᱡ ᱠᱷᱟᱹᱰᱩᱣᱟᱹ ᱢᱟ ᱫᱟᱨᱮ ᱨᱮᱱᱟᱜ, ᱦᱟᱹᱲᱩ ᱫᱟᱨᱮ ᱨᱮᱠᱚ ᱨᱟᱠᱟᱵ ᱟᱠᱟᱫᱟ ᱠᱚ᱾ ᱟᱫᱚ ᱥᱚᱛᱚ ᱥᱟᱭ ᱜᱳᱯᱤᱱᱤ ᱴᱷᱮᱱ ᱥᱨᱤ ᱠᱨᱤᱥᱱᱚ ᱫᱚ ᱦᱤᱨᱳ ᱠᱟᱱᱟᱭ, ᱢᱮᱱᱠᱷᱟᱱ ᱱᱤᱛᱚᱜ ᱫᱚ ᱡᱤᱨᱳ ᱨᱮ ᱯᱚᱨᱤᱱᱚᱛᱚ ᱟᱠᱟᱱᱟᱭ᱾ ᱛᱟᱦᱞᱮ ᱪᱤᱠᱟᱹᱛᱮ ᱚᱱᱟ ᱠᱤᱪᱤᱡ ᱠᱷᱟᱹᱰᱩᱣᱟᱹᱭ ᱧᱟᱢᱟᱭ? ᱟᱫᱚ ᱩᱱ ᱚᱠᱛᱮ ᱧᱮᱞ ᱠᱮᱫᱟ ᱦᱟᱹᱲᱩ ᱥᱟᱞᱟᱜ ᱛᱚ ᱢᱩᱥᱠᱤᱞ ᱜᱮ, ᱦᱟᱹᱲᱩ ᱫᱚ ᱢᱟ ᱠᱤᱪᱤᱡ ᱠᱚ ᱤᱛᱠᱤᱨ ᱟᱠᱟᱫᱟ ᱠᱚ, ᱦᱟᱹᱲᱩ ᱢᱟ ᱪᱤᱠᱟᱹᱛᱮ ᱠᱷᱩᱫᱟᱹᱣ ᱠᱚᱣᱟ, ᱪᱤᱠᱟᱹᱛᱮ ᱥᱟᱵ ᱠᱚᱣᱟᱭ, ᱢᱩᱥᱠᱤᱞ ᱜᱮᱭᱟᱭ᱾ ᱟᱫᱚ ᱩᱱ ᱚᱠᱛᱮ ᱵᱚᱠᱟ ᱵᱚᱱᱫᱷᱩ ᱠᱨᱤᱥᱱᱚ ᱫᱚᱭ ᱵᱩᱡᱽ ᱫᱟᱲᱮ ᱠᱟᱣᱫᱟ ᱡᱮ ᱱᱚᱣᱟ ᱫᱚ ᱵᱚᱠᱟ ᱢᱟᱹᱡᱷᱤᱭᱟᱜ ᱠᱟᱱᱰᱚ ᱠᱟᱱᱟ᱾ ᱟᱫᱚ ᱵᱚᱠᱟ ᱢᱟᱹᱡᱷᱤ ᱴᱷᱮᱱᱮ ᱪᱟᱞᱟᱣ ᱮᱱᱟ᱾ ᱵᱚᱠᱟ ᱢᱟᱹᱡᱷᱤ ᱴᱷᱮᱱᱮ ᱪᱟᱞᱟᱣ ᱮᱱ ᱠᱷᱟᱱ ᱟᱫᱚ ᱵᱚᱠᱟ ᱢᱟᱹᱡᱷᱤ ᱢᱮᱛᱟᱭ ᱠᱟᱱᱟ, "ᱱᱤᱭᱟᱹ ᱫᱷᱟᱣ ᱛᱮᱫ ᱫᱚ ᱤᱠᱟᱹ ᱠᱟᱹᱧ ᱢᱮ, ᱱᱤᱭᱟᱹ ᱫᱷᱟᱣ ᱛᱮᱫ ᱫᱚ ᱟᱞᱮ ᱮᱠᱫᱚᱢ ᱱᱚᱰᱮ ᱫᱚ ᱵᱟᱞᱮ ᱵᱮᱞᱤᱞᱟᱯᱚᱱᱟᱭᱟ, ᱱᱚᱰᱮ ᱫᱚ ᱚᱥᱟᱢᱟᱡᱤᱠ ᱵᱟᱞᱮ ᱠᱟᱹᱢᱤᱭᱟ, ᱡᱟᱦᱟᱸ ᱞᱮᱠᱟ ᱠᱟᱛᱮ ᱠᱤᱪᱤᱡ ᱛᱮᱫ ᱠᱚ ᱯᱷᱮᱨᱚᱛᱚᱜ ᱢᱟ᱾" ᱮᱠᱫᱚᱢ ᱵᱚᱠᱟ ᱢᱟᱹᱡᱷᱤ ᱴᱷᱮᱱ ᱥᱨᱤ ᱠᱨᱤᱥᱱᱚᱭ ᱪᱟᱞᱟᱣ ᱮᱱᱟ, ᱱᱚᱣᱟ ᱠᱟᱛᱷᱟᱭ ᱨᱚᱲ ᱠᱮᱜᱼᱟ᱾ ᱟᱫᱚ ᱱᱟᱜ ᱠᱷᱟᱱ, ᱠᱟᱨᱚᱱ ᱩᱱᱠᱩ ᱥᱚᱛᱚ ᱥᱟᱭ ᱜᱳᱯᱤᱱᱤ ᱴᱷᱮᱱ ᱦᱤᱨᱳ ᱥᱟᱡᱟᱜ ᱞᱟᱜᱟᱣ ᱟᱭᱟ᱾ ᱟᱫᱚ ᱚᱱᱟ ᱡᱚᱠᱷᱚᱱ ᱢᱮᱱ ᱠᱮᱫ ᱠᱷᱟᱱ ᱟᱫᱚ ᱠᱩᱥᱤᱭᱮᱱᱟᱭ ᱵᱚᱠᱟ ᱢᱟᱹᱡᱷᱤ, ᱡᱟᱠ, ᱥᱤᱠᱠᱷᱟ ᱦᱩᱭ ᱠᱟᱱ ᱛᱟᱠᱚᱣᱟ ᱱᱩᱠᱩᱣᱟᱜ᱾ ᱛᱟᱦᱞᱮ ᱱᱩᱠᱩᱣᱟᱜ ᱠᱤᱪᱤᱡ ᱫᱚ ᱯᱷᱮᱨᱚᱛ ᱦᱩᱭᱩᱜᱼᱟ᱾ ᱟᱫᱚ ᱡᱚᱠᱷᱚᱱ ᱜᱮ ᱟᱫᱚ ᱥᱩᱭᱩᱲ ᱛᱮ ᱜᱚᱞ ᱠᱮᱫ ᱠᱷᱟᱱ ᱜᱮ ᱮᱠᱫᱚᱢ ᱵᱤᱨ ᱨᱮᱱ ᱦᱟᱹᱲᱩ ᱠᱤᱪᱤᱡ ᱠᱚ ᱯᱷᱮᱨᱚᱛ ᱠᱮᱫᱟ᱾ ᱠᱤᱪᱤᱡ ᱠᱚ ᱯᱷᱮᱨᱚᱛ ᱠᱮᱫ ᱠᱷᱟᱱ ᱟᱫᱚ ᱠᱤᱪᱤᱡ ᱠᱚ ᱧᱟᱢ ᱠᱮᱫᱟ ᱠᱚ᱾ ᱢᱮᱱᱠᱷᱟᱱ ᱥᱨᱤ ᱠᱨᱤᱥᱱᱚ ᱫᱚ ᱱᱚᱣᱟ ᱢᱚᱱᱮ ᱨᱮᱱᱟᱜ ᱠᱟᱛᱷᱟ, ᱡᱟᱦᱟᱸ ᱨᱟᱹᱜᱤ, ᱱᱚᱣᱟ ᱫᱚ ᱢᱚᱱᱮ ᱨᱮᱜᱮ ᱫᱚᱦᱚ ᱠᱟᱫᱟᱭ᱾ ᱛᱟᱨᱯᱚᱨᱮ ᱥᱚᱛᱚ ᱥᱟᱭ ᱜᱳᱯᱤᱱᱤ ᱠᱚ ᱫᱟᱹᱲ ᱠᱮᱫᱟ ᱠᱚ᱾ ᱛᱟᱨᱯᱚᱨᱮ ᱥᱨᱤ ᱠᱨᱤᱥᱱᱚ ᱫᱚ ᱟᱭᱟᱝ ᱤᱭᱟᱹᱛᱮ ᱮᱞᱟᱠᱟᱭ ᱪᱟᱞᱟᱣ ᱮᱱᱟ, ᱟᱠᱚᱣᱟᱜ ᱥᱚᱢᱟᱡᱽ ᱨᱮᱱ ᱦᱚᱲ ᱟᱛᱮᱫ, ᱢᱟᱱᱮ ᱮᱠᱫᱚᱢ ᱟᱵᱚ ᱫᱚ ᱵᱚᱠᱟ ᱢᱟᱹᱡᱷᱤᱭᱟᱜ ᱚᱱᱟ ᱟᱛᱳ ᱟᱠᱨᱚᱢᱚᱱ ᱠᱚ ᱫᱷᱩᱨᱟᱹᱣ ᱮᱱᱟ᱾ ᱟᱫᱚ ᱱᱚᱰᱮ ᱫᱚ ᱠᱤᱱᱛᱩ ᱠᱷᱟᱹᱯᱟᱹᱨᱤ ᱨᱮᱱᱟᱜ ᱵᱤᱥᱚᱭ ᱫᱚ ᱱᱚᱣᱟ ᱧᱮᱞ ᱯᱮ, ᱢᱤᱫᱴᱟᱝ ᱫᱚ ᱚᱥᱚᱵᱷᱭᱚᱛᱟ, ᱢᱤᱫᱴᱟᱝ ᱫᱚ ᱥᱚᱵᱷᱭᱚᱛᱟ, ᱱᱚᱣᱟ ᱨᱮᱱᱟᱜ ᱠᱷᱟᱹᱯᱟᱹᱨᱤ᱾ ᱡᱟᱦᱟᱸ ᱫᱚ ᱥᱟᱢᱟᱡᱤᱠ ᱠᱨᱤᱭᱟᱠᱚᱞᱟᱯ, ᱢᱤᱫᱴᱟᱝ ᱫᱚ ᱚᱥᱟᱢᱟᱡᱤᱠ ᱠᱨᱤᱭᱟᱠᱚᱞᱟᱯ ᱨᱮᱱᱟᱜ ᱠᱷᱟᱹᱯᱟᱹᱨᱤ᱾ ᱢᱤᱫᱴᱟᱝ ᱫᱚ ᱛᱚᱲᱮᱜᱩᱲ ᱯᱩᱠᱷᱨᱤ ᱵᱟᱦᱟᱜᱚᱲ ᱵᱟᱸᱫᱮ ᱨᱮᱱᱟᱜ ᱯᱚᱵᱤᱛᱨᱚᱛᱟ, ᱱᱤᱨᱞᱟᱹ ᱱᱤᱯᱷᱩᱴ ᱫᱚᱦᱚ ᱨᱮᱱᱟᱜ ᱪᱮᱥᱴᱟ, ᱟᱨ ᱢᱤᱫᱴᱟᱝ ᱫᱚ ᱚᱱᱟ ᱱᱚᱝᱨᱟ ᱨᱮᱱᱟᱜ ᱪᱮᱥᱴᱟ᱾ ᱢᱤᱫᱴᱟᱝ ᱫᱚ ᱚᱱᱟ ᱛᱚᱲᱮᱜᱚᱲ ᱯᱩᱠᱷᱨᱤ ᱵᱟᱦᱟᱜᱚᱲ ᱵᱟᱸᱫᱮᱞᱟ ᱥᱩᱨ ᱨᱮ ᱡᱟᱦᱮᱨ ᱨᱮᱱᱟᱝ ᱯᱚᱵᱤᱛᱨᱚᱛᱟ ᱫᱚᱦᱚ, ᱟᱨ ᱢᱤᱫᱴᱟᱝ ᱫᱚ ᱡᱟᱦᱮᱨ ᱨᱮᱱᱟᱝ ᱢᱟᱹᱱ ᱥᱚᱱᱢᱟᱱ ᱱᱚᱥᱴᱚ᱾ ᱟᱨ ᱢᱤᱫᱴᱟᱝ ᱫᱚ ᱦᱩᱭᱩᱜ ᱠᱟᱱᱟ ᱚᱱᱟ ᱛᱚᱲᱮᱜᱚᱲ ᱯᱩᱠᱷᱨᱤ ᱵᱟᱦᱟᱜᱚᱲ ᱵᱟᱸᱫᱮᱞᱟ ᱞᱟᱛᱟᱨ ᱠᱟᱫᱟᱢ ᱵᱟᱹᱭᱦᱟᱹᱲ ᱨᱮᱱᱟᱜ ᱯᱚᱵᱤᱛᱨᱚᱛᱟ ᱫᱚᱦᱚ, ᱢᱟᱱᱮ ᱯᱷᱟᱨᱪᱟ ᱫᱚᱦᱚ, ᱠᱟᱨᱚᱱ ᱵᱟᱹᱭᱦᱟᱹᱲ ᱢᱟᱱᱮ ᱠᱷᱮᱛ ᱵᱟᱹᱫᱽ ᱢᱟᱱᱮ ᱟᱵᱚ ᱫᱚ ᱵᱚᱸᱜᱟ ᱵᱩᱨᱩ ᱥᱚᱢᱟᱱ ᱠᱟᱱᱟ᱾ ᱠᱟᱨᱚᱱ ᱠᱷᱮᱛ ᱵᱟᱹᱫᱽ ᱫᱚ ᱟᱵᱚ ᱫᱚᱵᱚᱱ ᱵᱚᱸᱜᱟᱣᱟᱜᱼᱟ, ᱟᱵᱚ ᱫᱚ ᱚᱲᱟᱜ ᱨᱮᱵᱚ ᱵᱚᱸᱜᱟᱜᱼᱟ, ᱟᱵᱚ ᱫᱚ ᱜᱚᱲᱟ ᱨᱮᱵᱚ ᱵᱚᱸᱜᱟᱜᱼᱟ, ᱟᱨ ᱟᱵᱚ ᱫᱚ ᱠᱷᱮᱛ ᱵᱟᱹᱫᱽ ᱨᱮᱦᱚᱸ ᱵᱚ ᱵᱚᱸᱜᱟᱜᱼᱟ, ᱟᱨ ᱟᱵᱚ ᱫᱚ ᱯᱩᱠᱷᱨᱤ ᱨᱮᱦᱚᱸ ᱵᱚ ᱵᱚᱸᱜᱟᱜᱼᱟ᱾ ᱚᱱᱟ ᱫᱚ ᱵᱟᱯᱞᱟ ᱨᱮᱱᱟᱜ ᱠᱟᱹᱢᱤ ᱦᱚᱨᱟ, ᱵᱷᱟᱸᱰᱟᱱ ᱨᱮᱱᱟᱜ ᱠᱟᱹᱢᱤ ᱦᱚᱨᱟ, ᱟᱹᱰᱤ ᱩᱛᱟᱹᱨ ᱥᱟᱢᱟᱡᱤᱠ ᱠᱨᱤᱭᱟᱠᱚᱞᱟᱯ ᱟᱵᱚ ᱯᱩᱠᱷᱨᱤ ᱨᱮ ᱦᱩᱭᱩᱜᱼᱟ᱾ ᱛᱟᱦᱚᱞᱮ ᱟᱵᱚ ᱫᱚ ᱯᱩᱠᱷᱨᱤ ᱦᱚᱸ ᱵᱚᱸᱜᱟ ᱵᱩᱨᱩ ᱞᱮᱠᱟ, ᱟᱵᱚᱣᱟᱜ ᱠᱷᱮᱛ ᱵᱟᱹᱫᱽ ᱦᱚᱸ ᱵᱚᱸᱜᱟ ᱵᱩᱨᱩ ᱞᱮᱠᱟ, ᱡᱟᱦᱮᱨ ᱦᱚᱸ ᱟᱵᱚ ᱫᱚ ᱵᱚᱸᱜᱟ ᱵᱩᱨᱩᱣᱟᱜ ᱛᱷᱟᱱ ᱠᱟᱱᱟ, ᱟᱨ ᱟᱵᱚᱣᱟᱜ ᱵᱤᱨ ᱵᱩᱨᱩ ᱢᱟ ᱵᱚᱸᱜᱟ ᱵᱩᱨᱩᱣᱟᱜ ᱛᱷᱟᱱ ᱠᱟᱱ ᱜᱮᱭᱟ᱾ ᱟᱫᱚ ᱱᱟᱜ ᱠᱷᱟᱱ ᱥᱨᱤ ᱠᱨᱤᱥᱱᱚ ᱫᱟᱥ ᱥᱟᱱᱛᱟᱲ ᱟᱛᱳᱭ ᱟᱠᱨᱚᱢᱚᱱ ᱠᱮᱫᱟ, ᱢᱟᱱᱮ ᱵᱤᱥᱥᱟᱥ ᱜᱷᱟᱛᱚᱠᱚᱛᱟ ᱠᱮᱫᱟᱭ᱾ ᱟᱫᱚ ᱦᱚᱸᱜᱼᱚ ᱱᱚᱰᱮ ᱜᱮ ᱥᱨᱤ ᱠᱨᱤᱥᱱᱚ ᱥᱟᱞᱟᱜ ᱥᱟᱱᱛᱟᱲ ᱦᱚᱲᱟᱜ ᱥᱮ ᱵᱚᱠᱟ ᱢᱟᱹᱡᱷᱤᱭᱟᱜ ᱞᱟᱹᱲᱦᱟᱹᱭ ᱦᱩᱭ ᱞᱮᱱᱟ᱾ ᱟᱫᱚ ᱱᱚᱣᱟ ᱞᱟᱹᱲᱦᱟᱹᱭ ᱨᱮ ᱵᱤᱨ ᱨᱮᱱ ᱡᱤᱵᱽ ᱡᱤᱭᱟᱹᱞᱤ ᱦᱚᱸ ᱥᱟᱱᱟᱢ ᱦᱚᱲ ᱠᱤᱱᱛᱩ ᱚᱱᱟ ᱞᱟᱹᱲᱦᱟᱹᱭ ᱨᱮᱠᱚ ᱚᱝᱥᱚᱜᱨᱚᱦᱚᱱ ᱞᱟᱜᱼᱟ ᱠᱚ, ᱥᱟᱱᱛᱟᱲᱟᱜ ᱯᱚᱠᱠᱷᱚ ᱠᱚ ᱚᱵᱚᱞᱚᱢᱵᱚᱱ ᱞᱟᱜᱼᱟ᱾ ᱟᱫᱚ ᱥᱟᱱᱛᱟᱲ ᱡᱚᱠᱷᱚᱱ ᱯᱚᱠᱠᱷᱚ ᱠᱚ ᱚᱵᱚᱞᱚᱢᱵᱚᱱ ᱠᱮᱫᱟ ᱠᱚ, ᱫᱚᱢᱮ ᱛᱟᱯᱟᱢ ᱛᱩᱯᱩᱫ ᱦᱩᱭᱩᱜ ᱠᱟᱱᱟ᱾ ᱱᱚᱣᱟ ᱫᱚ ᱮᱠᱪᱩᱭᱮᱞ ᱞᱟᱹᱭ ᱜᱟᱱᱚᱜᱼᱟ ᱡᱮ ᱫᱷᱚᱨᱢᱚ ᱡᱩᱫᱽᱫᱷᱚ ᱨᱮᱱᱟᱜ ᱠᱷᱟᱹᱯᱟᱹᱨᱤ ᱠᱟᱱᱟ, ᱫᱷᱚᱨᱢᱚ ᱨᱚᱠᱠᱷᱟ ᱨᱮᱱᱟᱜ ᱠᱷᱟᱹᱯᱟᱹᱨᱤ ᱠᱟᱱᱟ, ᱥᱟᱱᱛᱟᱲᱟᱜ ᱚᱥᱛᱤᱛᱛᱚ ᱨᱮᱱᱟᱜ ᱠᱷᱟᱹᱯᱟᱹᱨᱤ ᱠᱟᱱᱟ᱾ ᱟᱨ ᱱᱤᱛᱚᱜ ᱵᱚᱭᱦᱟ ᱠᱚ ᱧᱮᱞ ᱯᱮ ᱢᱟ, ᱱᱤᱛᱚᱜ ᱟᱵᱚ ᱥᱟᱱᱛᱟᱲᱟᱜ ᱫᱷᱚᱨᱢᱚ ᱪᱟᱵᱟ ᱨᱮᱱᱟᱜ ᱚᱵᱚᱥᱛᱟ ᱨᱮ ᱦᱤᱡᱩᱜ ᱠᱟᱱᱟ᱾ ᱱᱤᱛ ᱦᱚᱸ ᱠᱤᱱᱛᱩ ᱚᱱᱟ ᱫᱷᱚᱨᱚᱢ ᱨᱮᱱᱟᱜ ᱞᱟᱹᱲᱦᱟᱹᱭ ᱫᱚ ᱠᱤᱱᱛᱩ ᱮᱦᱚᱵ ᱞᱟᱹᱜᱤᱫᱚᱜ ᱠᱟᱱᱟ᱾ ᱫᱷᱚᱨᱢᱚ ᱨᱚᱠᱠᱷᱟ ᱨᱮᱱᱟᱜ ᱡᱟᱦᱟᱸ ᱪᱤᱱᱛᱟᱹ ᱵᱷᱟᱵᱽᱱᱟ ᱟᱵᱚ ᱥᱟᱱᱛᱟᱲ ᱥᱚᱢᱟᱡᱽ ᱨᱮ ᱱᱤᱛᱚᱜ ᱠᱤᱱᱛᱩ ᱧᱮᱞ ᱧᱟᱢ ᱦᱤᱡᱩᱜ ᱠᱟᱱᱟ᱾ ᱟᱫᱚ ᱱᱟᱜ ᱠᱷᱟᱱ ᱡᱚᱠᱷᱚᱱ ᱟᱫᱚ ᱵᱤᱨ ᱨᱮᱱ ᱡᱤᱵᱽ ᱡᱤᱭᱟᱹᱞᱤ ᱠᱚ ᱚᱱᱟ ᱠᱷᱟᱹᱯᱟᱹᱨᱤ ᱛᱟᱯᱟᱢ ᱨᱮᱠᱚ ᱚᱝᱥᱚᱜᱨᱚᱦᱚᱱ ᱠᱮᱫᱟ, ᱵᱤᱨ ᱨᱮᱱ ᱧᱮᱞᱮ ᱠᱚ, ᱛᱮᱨᱚᱢ ᱠᱚ, ᱠᱩᱲᱤᱫ ᱠᱚ, ᱯᱟᱡᱷᱟᱲ ᱠᱚ, ᱠᱩᱞ ᱠᱚ, ᱵᱟᱱᱟ ᱠᱚ, ᱛᱟᱹᱨᱩᱵ ᱠᱚ, ᱩᱱᱠᱩ ᱨᱩᱸᱰᱟᱹ ᱠᱚ, ᱦᱟᱰᱜᱟᱨ ᱠᱚ, ᱛᱩᱭᱩ ᱠᱚ, ᱥᱟᱱᱟᱢ ᱦᱚᱲ ᱜᱮ ᱥᱟᱱᱛᱟᱲ ᱯᱚᱠᱠᱷᱚ ᱠᱚ ᱚᱵᱚᱞᱚᱢᱵᱚᱱ ᱠᱮᱫᱟ ᱟᱨ ᱞᱟᱹᱲᱦᱟᱹᱭ ᱫᱚᱢᱮ ᱦᱩᱭᱱᱟ᱾ ᱟᱫᱚ ᱞᱟᱹᱲᱦᱟᱹᱭ ᱦᱩᱭᱮᱱ ᱠᱷᱟᱱ ᱟᱫᱚ ᱱᱟᱜ ᱠᱷᱟᱱ ᱱᱚᱝᱠᱟ ᱡᱟᱦᱟᱸ ᱫᱚ ᱠᱟᱱᱟ ᱵᱷᱤᱰᱤ, ᱡᱟᱦᱟᱸᱭ ᱢᱮᱱᱟᱜ ᱟᱠᱟᱫ ᱠᱚᱣᱟ ᱵᱷᱤᱰᱤ, ᱡᱟᱦᱟᱸ ᱫᱚ ᱥᱚᱝᱥᱠᱨᱤᱛ ᱛᱮᱠᱚ ᱢᱮᱛᱟ ᱠᱚ ᱠᱟᱱᱟ ᱢᱮᱲᱟ, ᱡᱚᱛᱚ ᱵᱷᱮᱰᱟ ᱡᱟᱦᱟᱸ ᱠᱚ ᱢᱮᱛᱟ ᱠᱚ ᱠᱟᱱᱟ ᱵᱷᱮᱰᱟ, ᱛᱚ ᱵᱷᱮᱰᱟ ᱦᱚᱸᱠᱚ ᱚᱱᱟ ᱞᱟᱹᱲᱦᱟᱹᱭ ᱨᱮᱠᱚ ᱚᱝᱥᱚᱜᱨᱚᱦᱚᱱ ᱠᱮᱫᱟ, ᱰᱟᱹᱝᱨᱤ ᱦᱚᱸ ᱞᱟᱹᱲᱦᱟᱹᱭ ᱨᱮᱠᱚ ᱚᱝᱥᱚᱜᱨᱚᱦᱚᱱ ᱠᱮᱫᱟ ᱠᱚ, ᱠᱟᱰᱟ ᱦᱚᱸ ᱞᱟᱹᱲᱦᱟᱹᱭ ᱨᱮᱠᱚ ᱚᱝᱥᱚᱜᱨᱚᱦᱚᱱ ᱠᱮᱫᱟ, ᱥᱮᱛᱟ ᱦᱚᱸ ᱞᱟᱹᱲᱦᱟᱹᱭ ᱨᱮᱠᱚ ᱚᱝᱥᱚᱜᱨᱚᱦᱚᱱ ᱠᱮᱫᱟ᱾ ᱟᱫᱚ ᱡᱚᱠᱷᱚᱱ ᱠᱚ ᱞᱟᱹᱲᱦᱟᱹᱭ ᱪᱟᱞᱟᱜ ᱠᱟᱱ ᱛᱟᱦᱮᱸᱫ, ᱞᱟᱹᱲᱦᱟᱹᱭ ᱚᱠᱛᱚ ᱛᱮ ᱡᱷᱚᱛᱚ ᱜᱩᱞᱳ ᱵᱷᱮᱰᱟ, ᱟᱵᱚ ᱥᱟᱱᱛᱟᱲ ᱥᱚᱢᱟᱡᱽ ᱵᱷᱤᱰᱤ ᱵᱚ ᱟᱹᱥᱩᱞ ᱠᱚᱣᱟ ᱥᱮ, ᱮᱠᱫᱚᱢ ᱵᱷᱮᱰᱟ ᱦᱚᱸ ᱟᱫᱚ ᱨᱚᱯᱚᱜ ᱠᱚ ᱦᱤᱡᱩᱜ ᱠᱟᱱᱟ ᱩᱱᱠᱩ ᱵᱤᱨᱩᱫᱽ ᱨᱮ ᱞᱟᱹᱲᱦᱟᱹᱭ᱾ ᱛᱚ ᱵᱷᱮᱰᱟ ᱯᱟᱞ ᱨᱮ ᱩᱱᱤ ᱵᱚᱠᱟ ᱢᱩᱡᱤ ᱛᱟᱦᱮᱸ ᱠᱟᱱᱟᱭ, ᱵᱷᱮᱰᱟ ᱯᱟᱞ ᱨᱮ, ᱵᱷᱮᱰᱟ ᱯᱟᱞ ᱟᱛᱮ ᱞᱟᱹᱲᱦᱟᱹᱭ ᱮ ᱮᱦᱚᱵ ᱠᱮᱫᱟ᱾ ᱛᱚ ᱟᱫᱚ ᱡᱚᱠᱷᱚᱱ ᱵᱚᱠᱟ ᱢᱩᱡᱤ ᱚᱱᱟ ᱵᱷᱮᱰᱟ ᱯᱟᱞ ᱨᱮᱠᱚ ᱜᱚᱡ ᱠᱮᱫᱮᱭᱟ ᱠᱚ, ᱵᱷᱮᱰᱟ ᱨᱩᱯᱮ ᱫᱷᱟᱨᱚᱱ ᱞᱟᱜᱼᱟ, ᱵᱷᱮᱰᱟ ᱞᱮᱠᱟᱭ ᱥᱟᱡᱟᱣ ᱞᱮᱱᱟ ᱵᱷᱮᱰᱟ ᱠᱚ ᱥᱟᱞᱟᱜ᱾ ᱟᱫᱚ ᱩᱱ ᱨᱮᱠᱚ ᱩᱱᱤ ᱠᱚ ᱜᱚᱡ ᱞᱮᱫᱮᱭᱟ ᱵᱚᱠᱟ ᱢᱟᱹᱡᱷᱤ᱾ ᱚᱱᱟ ᱠᱟᱨᱚᱱ ᱛᱮ ᱱᱚᱣᱟ ᱫᱚ ᱫᱳᱞ ᱯᱩᱨᱱᱤᱢᱟ ᱡᱚᱠᱷᱚᱱ ᱦᱩᱭᱩᱜᱼᱟ, ᱫᱳᱞ ᱯᱩᱨᱱᱤᱢᱟ ᱞᱟᱦᱟ ᱦᱤᱞᱳᱜ ᱫᱤᱠᱩ ᱦᱚᱯᱚᱱ ᱫᱚ ᱢᱮᱲᱟ ᱯᱩᱲᱟ ᱠᱚ ᱠᱚᱨᱟᱣᱟ, ᱢᱟᱱᱮ ᱥᱮᱸᱜᱮᱞ ᱢᱤᱫᱴᱟᱝ ᱠᱚ ᱡᱳᱞᱟ, ᱚᱱᱛᱮ ᱨᱮ ᱢᱤᱫᱴᱟᱝ ᱢᱮᱲᱟ ᱠᱚ ᱨᱟᱯᱟᱜᱮᱭᱟ, ᱢᱮᱲᱟ ᱢᱟᱱᱮ ᱵᱷᱮᱰᱟ ᱢᱤᱫᱴᱟᱝ ᱠᱚ ᱨᱟᱯᱟᱜᱮᱭᱟ᱾ ᱟᱫᱚ ᱩᱱᱤ ᱵᱷᱮᱰᱟ ᱫᱚ ᱚᱠᱚᱭ ᱠᱟᱱᱟᱭ? ᱩᱱᱤ ᱵᱚᱠᱟ ᱫᱚ ᱚᱠᱚᱭ ᱠᱟᱱᱟ? ᱩᱱᱤ ᱫᱚ ᱵᱚᱠᱟ ᱢᱟᱹᱡᱷᱤ, ᱩᱱᱤ ᱢᱟᱹᱡᱷᱤ ᱦᱟᱲᱟᱢ ᱠᱚ ᱨᱟᱯᱟᱜᱮ ᱠᱟᱱᱟ᱾ ᱚᱱᱟ ᱫᱚ ᱡᱮ ᱛᱮᱦᱮᱧ ᱫᱚ ᱱᱚᱜᱼᱚᱭ ᱯᱨᱚᱛᱤᱵᱟᱫᱤ, ᱡᱟᱦᱟᱸ ᱫᱚ ᱥᱚᱢᱟᱡᱽ ᱨᱮᱱᱟᱜ ᱵᱷᱟᱜᱮ ᱪᱮᱥᱴᱟ ᱞᱟᱜᱼᱟᱭ, ᱫᱷᱚᱨᱚᱢ ᱨᱮᱱᱟᱜ ᱵᱷᱟᱜᱮ ᱪᱮᱥᱴᱟ ᱞᱟᱜᱼᱟᱭ, ᱛᱚᱲᱮᱜᱚᱲ ᱯᱩᱠᱷᱩᱨᱤ ᱵᱟᱦᱟᱜᱚᱲ ᱵᱟᱸᱫᱽᱞᱮ ᱨᱮᱱᱟᱜ ᱵᱷᱟᱞᱮ ᱩᱭᱦᱟᱹᱨ ᱞᱟᱜᱼᱟᱭ, ᱠᱟᱫᱟᱢ ᱵᱟᱹᱭᱦᱟᱹᱲ ᱨᱮᱱᱟᱜ ᱵᱷᱟᱞᱮ ᱩᱭᱦᱟᱹᱨ ᱞᱟᱜᱼᱟᱭ, ᱥᱚᱢᱟᱡᱽ ᱨᱮᱱᱟᱜ ᱵᱷᱟᱞᱮ ᱩᱭᱦᱟᱹᱨ ᱞᱟᱜᱼᱟᱭ, ᱡᱟᱦᱮᱨ ᱨᱮᱱᱟᱜ ᱵᱷᱟᱞᱮ ᱩᱭᱦᱟᱹᱨ ᱞᱟᱜᱼᱟᱭ, ᱩᱱᱤ ᱵᱚᱠᱟ ᱢᱟᱹᱡᱷᱤ, ᱚᱱᱟ ᱯᱨᱚᱛᱤᱵᱟᱫᱤ ᱵᱚᱠᱟ ᱢᱟᱹᱡᱷᱤ ᱫᱚᱠᱚ ᱜᱚᱡ ᱠᱮᱫᱮᱭᱟ᱾ ᱟᱫᱚ ᱫᱚᱥᱟᱨ ᱦᱤᱞᱳᱜ ᱫᱚ ᱮᱠᱫᱚᱢ ᱫᱚᱢᱮ ᱟᱫᱚ ᱨᱚᱝ ᱠᱚ ᱚᱡᱚᱜ ᱠᱮᱫᱟ ᱡᱮ ᱟᱞᱮ ᱢᱟᱹᱱᱢᱤ ᱟᱨ ᱵᱷᱟᱹᱜᱽᱱᱟᱹ ᱫᱩᱞᱟᱹᱲ ᱥᱮ ᱚᱵᱳᱭᱫᱷᱚ ᱥᱟᱹᱜᱟᱹᱭ ᱵᱮᱱᱟᱣ ᱨᱮᱱᱟᱜ ᱵᱤᱥᱚᱭ ᱨᱮ ᱵᱟᱫᱷᱟ ᱛᱮᱱ ᱫᱚ ᱪᱤᱞᱤ ᱦᱚᱸ ᱵᱟᱹᱱᱩᱜ ᱟᱠᱟᱫ ᱠᱚᱣᱟ᱾ ᱵᱚᱠᱟ ᱢᱟᱹᱡᱷᱤ ᱫᱚᱠᱚ ᱜᱚᱡ ᱠᱮᱫᱮᱭᱟ᱾ ᱚᱱᱟ ᱠᱟᱨᱚᱱ ᱛᱮᱜᱮ ᱥᱟᱱᱛᱟᱲ ᱦᱚᱲ ᱫᱚ ᱱᱤᱛ ᱦᱚᱸ ᱡᱟᱦᱟᱸᱭ ᱥᱟᱱᱛᱟᱲ ᱥᱮᱱᱴᱤᱢᱮᱱᱴ ᱢᱮᱱᱟᱜ ᱛᱟᱠᱚᱣᱟ, ᱩᱱᱠᱩ ᱫᱚ ᱠᱤᱱᱛᱩ ᱨᱚᱝ ᱫᱚ ᱵᱟᱠᱚ ᱚᱡᱚᱜᱟ᱾ ᱦᱚᱸᱜᱼᱚᱱᱟ ᱠᱟᱨᱚᱱ ᱛᱮᱜᱮ, ᱠᱟᱨᱚᱱ ᱦᱟᱹᱱᱤ ᱵᱚᱠᱟ ᱢᱟᱹᱡᱷᱤᱭᱟᱜ ᱠᱟᱛᱷᱟ ᱫᱤᱥᱟᱹ ᱠᱟᱛᱮ ᱱᱤᱛ ᱦᱚᱸ ᱨᱚᱝ ᱵᱟᱠᱚ ᱚᱡᱚᱜᱟ᱾ ᱢᱮᱱᱠᱷᱟᱱ ᱵᱚᱭᱦᱟ ᱠᱚ, ᱵᱚᱠᱟ ᱢᱟᱹᱡᱷᱤ ᱠᱚ ᱜᱚᱡ ᱠᱮᱫᱮᱭᱟ, ᱢᱮᱱᱠᱷᱟᱱ ᱵᱚᱠᱟ ᱢᱟᱹᱡᱷᱤᱭᱟᱜ ᱡᱟᱦᱟᱸ ᱫᱚ ᱟᱛᱛᱟ ᱥᱮ ᱩᱱᱤᱭᱟᱜ ᱡᱟᱦᱟᱸ ᱩᱢᱩᱞ, ᱟᱵᱚ ᱥᱟᱱᱛᱟᱲ ᱦᱚᱲ ᱵᱚᱱ ᱜᱚᱡ ᱞᱮᱱᱠᱷᱟᱱ ᱟᱵᱚ ᱫᱚ ᱩᱢᱩᱞ ᱵᱚᱱ ᱪᱤᱠᱟᱹᱭᱟ? ᱩᱢᱩᱞ ᱵᱚᱱ ᱟᱫᱮᱨᱟ, ᱩᱢᱩᱞ ᱫᱚ ᱚᱲᱟᱜ ᱵᱚ ᱠᱷᱟᱹᱲᱟ᱾ ᱱᱤᱛᱚᱜ ᱥᱟᱱᱛᱟᱲ ᱠᱤᱪᱷᱩ ᱠᱤᱪᱷᱩ ᱦᱚᱲ ᱫᱚᱧ ᱧᱮᱞᱮᱫ ᱠᱚᱣᱟ ᱠᱚ ᱯᱷᱮᱥᱵᱩᱠ ᱠᱚᱨᱮ, ᱥᱳᱥᱟᱞ ᱢᱤᱰᱤᱭᱟ ᱠᱚᱨᱮ ᱠᱚ ᱞᱟᱹᱭᱫᱟ ᱥᱚᱨᱜᱚ, ᱱᱚᱨᱚᱠ, ᱯᱟᱛᱟᱞ, ᱱᱚᱝᱠᱟᱱᱟᱜ ᱠᱟᱛᱷᱟ ᱠᱚ ᱞᱟᱹᱭ ᱵᱟᱲᱟᱭᱮᱫᱟ᱾ ᱵᱟᱥᱛᱚᱵ ᱨᱮᱫᱚ ᱥᱟᱱᱛᱟᱲ ᱥᱚᱢᱟᱡᱽ ᱨᱮᱫᱚ ᱥᱚᱨᱚᱜᱽ ᱯᱩᱨᱤ ᱦᱚᱸ ᱵᱟᱹᱱᱩᱜ ᱠᱟᱫᱟ, ᱱᱚᱨᱚᱠ ᱯᱩᱨᱤ ᱦᱚᱸ ᱵᱟᱹᱱᱩᱜ ᱠᱟᱫᱟ, ᱯᱟᱛᱟᱞ ᱯᱩᱨᱤ ᱦᱚᱸ ᱵᱟᱹᱱᱩᱜ ᱠᱟᱫᱟ᱾ ᱟᱵᱚᱣᱟᱜ ᱫᱚ ᱥᱟᱱᱛᱟᱲ ᱫᱚ ᱥᱩᱫᱷᱩ ᱢᱚᱧᱪᱚᱯᱩᱨᱤ ᱜᱮ ᱢᱮᱱᱟᱜ ᱟᱠᱟᱫᱟ᱾ ᱢᱮᱱᱟᱜ ᱠᱷᱟᱱ ᱡᱩᱫᱤ ᱥᱮᱨᱢᱟᱯᱩᱨᱤ ᱢᱮᱱᱟᱜᱼᱟ, ᱢᱟᱱᱮ ᱱᱚᱜᱼᱚᱭ ᱚᱣᱟᱝ ᱨᱮᱱᱟᱜ ᱪᱮᱛᱟᱱ ᱟᱨᱦᱚᱸ ᱮᱴᱟᱜ ᱚᱝᱥᱚ ᱵᱨᱚᱦᱢᱟᱱᱰᱚ ᱨᱮᱱᱟᱜ, ᱚᱱᱟ ᱫᱚ ᱥᱮᱨᱢᱟᱯᱩᱨᱤᱢ ᱢᱮᱱ ᱫᱟᱲᱮᱭᱟᱜᱼᱟ, ᱚᱱᱟ ᱫᱚ ᱢᱚᱧᱪᱚᱯᱩᱨᱤᱢ ᱢᱮᱱ ᱫᱟᱲᱮᱭᱟᱜᱼᱟ᱾ ᱟᱨ ᱡᱩᱫᱤᱢ ᱢᱮᱱᱟ ᱚᱛ ᱞᱟᱛᱟᱨ, ᱞᱟᱛᱟᱨ ᱚᱱᱟ ᱟᱹᱪᱩᱨ, ᱫᱷᱟᱹᱨᱛᱤ ᱫᱚ ᱜᱩᱞᱟᱹᱴ ᱜᱮᱭᱟ᱾ ᱫᱷᱟᱹᱨᱛᱤ ᱡᱩᱫᱤ ᱜᱩᱞᱟᱹᱴᱚᱜ ᱠᱷᱟᱱ, ᱱᱚᱣᱟ ᱡᱩᱫᱤ ᱱᱚᱝᱠᱟ ᱛᱮ ᱪᱟᱞᱟᱣ, ᱪᱟᱞᱟᱣ, ᱪᱟᱞᱟᱣ ᱟᱵᱚᱱ ᱮᱠᱫᱚᱢ ᱦᱟᱱᱟ ᱢᱩᱪᱟᱹᱫ ᱫᱷᱟᱹᱨᱤᱡ ᱞᱟᱛᱟᱨ ᱫᱚ ᱞᱟᱛᱟᱨᱚᱜᱼᱟ᱾ ᱚᱱᱟ ᱦᱩᱭ ᱫᱟᱲᱮᱭᱟᱜᱼᱟ ᱯᱟᱛᱟᱞᱯᱩᱨᱤ, ᱢᱮᱱᱠᱷᱟᱱ ᱥᱚᱨᱜᱚᱯᱩᱨᱤ ᱫᱚ ᱵᱟᱹᱱᱩᱜ ᱟᱠᱟᱫᱟ᱾ ᱢᱟ ᱮᱱᱠᱷᱟᱱ ᱥᱟᱱᱟᱢ ᱧᱮᱧᱮᱞᱤᱭᱟᱹ ᱠᱚᱴᱷᱮᱱ ᱤᱧᱟᱹᱜ ᱟᱨᱫᱟᱥ ᱛᱟᱦᱮᱱ ᱠᱟᱱᱟ, ᱱᱚᱣᱟ ᱡᱟᱦᱟᱸ ᱯᱮ ᱱᱚᱣᱟ ᱵᱷᱤᱰᱤᱭᱳ ᱯᱮ ᱧᱮᱞ ᱠᱮᱜᱼᱟ, ᱱᱚᱣᱟ ᱫᱚ ᱯᱟᱨᱴ 2, ᱚᱱᱟ ᱛᱟᱭᱱᱚᱢ ᱯᱟᱨᱴ 3 ᱵᱷᱤᱰᱤᱭᱳᱧ ᱵᱮᱱᱟᱣ ᱟᱠᱟᱫᱟ, ᱚᱱᱟ ᱦᱚᱸ ᱧᱮᱞ ᱥᱟᱸᱜᱮ ᱯᱮ᱾ ᱢᱟ ᱮᱱᱠᱷᱟᱱ ᱥᱟᱱᱟᱢ ᱠᱚᱜᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾